ᱡᱚᱦᱟᱨ ᱜᱮ ᱜᱟᱛᱮ ᱠᱚ, ᱜᱩᱰ ᱢᱚᱨᱱᱤᱝ᱾ ᱛᱚ ᱚᱠᱟ ᱞᱮᱠᱟ ᱢᱮᱱᱟᱜ ᱵᱚᱱ ᱛᱟᱵᱚᱱᱟ? ᱱᱟᱯᱟᱭ ᱜᱮᱛᱚ? ᱟᱥᱟᱭᱟᱹᱧ ᱥᱟᱱᱟᱢ ᱠᱚ ᱱᱟᱯᱟᱭ ᱜᱮ ᱢᱮᱱᱟᱜ ᱟᱠᱟᱫ ᱵᱚ ᱛᱟᱵᱚᱱᱟ, ᱟᱨ ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ᱾ ᱟᱨ ᱱᱤᱛᱚᱜ ᱫᱚᱯᱮ ᱧᱮᱞ ᱫᱟᱲᱮᱭᱟᱜᱼᱟ, ᱱᱤᱛᱚᱜ ᱫᱚ ᱦᱟᱥᱟ ᱟᱹᱜᱩᱧ ᱪᱟᱞᱟᱜ ᱠᱟᱱᱟ᱾ ᱤᱧᱟᱹᱝ ᱟᱯᱟᱪᱤᱧ ᱥᱟᱵ ᱠᱮᱫ ᱛᱤᱧᱟᱹ, ᱱᱤᱛᱚᱜ ᱫᱚᱧ ᱪᱟᱞᱟᱜ ᱠᱟᱱᱟ ᱦᱟᱥᱟ ᱟᱹᱜᱩ᱾ ᱦᱳᱭ, ᱛᱚ ᱜᱟᱛᱮ ᱠᱚ, ᱱᱤᱛᱚᱜ ᱫᱚ ᱥᱚᱨᱦᱟᱭ ᱛᱤᱭᱟᱹᱜ ᱦᱤᱡᱩᱜ ᱠᱟᱱ ᱛᱟᱞᱮᱭᱟ, ᱟᱨ ᱱᱤᱛᱚᱜ ᱫᱚ ᱚᱲᱟᱜ ᱨᱮ ᱞᱤᱯᱟ ᱯᱚᱛᱤ ᱨᱮᱱᱟᱜ ᱠᱟᱢ ᱪᱟᱹᱞᱩ ᱟᱠᱟᱱᱟ, ᱚᱱᱟ ᱠᱷᱟᱹᱛᱤᱨ ᱛᱮ ᱦᱟᱥᱟ ᱟᱹᱜᱩ ᱪᱟᱞᱟᱜ ᱦᱩᱭᱩᱜ ᱠᱟᱱᱟ᱾ ᱦᱳᱭ, ᱛᱚ ᱵᱟᱵᱚ ᱞᱮᱴᱟ, ᱮᱠᱫᱚᱢ ᱡᱚᱞᱫᱤ ᱛᱮᱵᱚ ᱪᱟᱞᱟᱜᱼᱟ, ᱦᱟᱥᱟ ᱵᱚ ᱟᱹᱜᱩ ᱜᱚᱫ ᱠᱟᱜᱼᱟ ᱮᱠᱫᱚᱢ᱾ ᱛᱚ ᱯᱷᱟᱭᱱᱟᱞ ᱜᱟᱛᱮ ᱠᱚ, ᱴᱟᱺᱰᱤ ᱦᱮᱡ ᱦᱩᱭᱱᱟ, ᱟᱨ ᱧᱮᱞ ᱫᱟᱲᱮᱭᱟᱜ ᱯᱮ, ᱤᱧ ᱠᱷᱚᱱ ᱞᱟᱦᱟᱨᱮ ᱵᱟᱨᱭᱟ ᱠᱤᱱ ᱦᱮᱡ ᱟᱠᱟᱱᱟ ᱠᱤᱱ, ᱱᱚᱸᱰᱮ ᱦᱟᱥᱟ ᱠᱤᱱ ᱤᱫᱤᱭᱮᱫᱼᱟ᱾ ᱪᱮᱫᱟᱜ ᱥᱮ ᱱᱤᱛᱚᱜ ᱫᱚ ᱟᱞᱮᱭᱟᱜ ᱥᱚᱨᱦᱟᱭ ᱛᱤᱭᱟᱹᱜ ᱦᱤᱡᱩᱜ ᱠᱟᱱ ᱛᱟᱞᱮᱭᱟ ᱥᱮ, ᱛᱚ ᱮᱠᱫᱚᱢ ᱡᱳᱨ ᱡᱳᱨ ᱥᱮ ᱮᱠᱫᱚᱢ ᱞᱤᱯᱟ ᱯᱚᱛᱤ ᱨᱮᱱᱟᱜ ᱠᱟᱢ ᱪᱟᱹᱞᱩ ᱠᱟᱱᱟ ᱮᱠᱫᱚᱢ ᱯᱩᱨᱟᱹ᱾ ᱟᱞᱮ ᱫᱚ 7 ᱛᱟᱹᱨᱤᱠᱷ ᱨᱮᱞᱮ ᱩᱢᱮᱜᱼᱟ᱾ ᱦᱳᱭ, ᱟᱨ ᱡᱟᱦᱟᱸᱭ ᱠᱚᱜᱮ ᱥᱩᱨ ᱠᱷᱚᱡ ᱠᱚᱯᱮ ᱧᱮᱞᱮᱫ ᱛᱟᱵᱚᱱᱟ ᱟᱵᱚ ᱱᱚᱣᱟ, ᱪᱮᱫ ᱠᱚ ᱢᱮᱛᱟᱜ ᱛᱟᱦᱮᱱᱟ, ᱫᱷᱟᱱᱵᱟᱫᱽ ᱠᱷᱚᱱᱟᱜ, ᱛᱚ ᱦᱤᱡᱩᱜ ᱛᱟᱵᱚᱱ ᱯᱮ ᱟᱞᱮᱭᱟᱜ ᱥᱚᱨᱦᱟᱭ ᱨᱮ᱾ ᱦᱳᱭ ᱥᱮ, ᱰᱤᱥᱠᱨᱤᱯᱥᱚᱱ ᱨᱮ ᱟᱛᱳ ᱨᱮᱱᱟᱜ ᱞᱤᱝᱠ ᱤᱧ ᱰᱟᱞᱟ ᱠᱟᱜᱼᱟ, ᱮᱠᱫᱚᱢ ᱰᱟᱭᱨᱮᱠᱴ ᱟᱞᱮ ᱟᱛᱳ ᱜᱮᱯᱮ ᱦᱤᱡᱩᱜ ᱛᱟᱵᱚᱱᱟ᱾ ᱦᱳᱭ, ᱟᱨ ᱦᱤᱡᱩᱜ ᱠᱷᱟᱱ ᱯᱮ ᱤᱧ ᱴᱷᱮᱡ ᱫᱚ ᱡᱟᱹᱨᱩᱲ ᱯᱮ ᱧᱟᱯᱟᱢᱚᱜ ᱜᱮᱭᱟ ᱮᱠᱫᱚᱢ᱾ ᱦᱳᱭ᱾ ᱛᱚ ᱜᱟᱛᱮ ᱠᱚ, ᱡᱮᱭᱥᱮ ᱵᱚ ᱧᱮᱞᱮᱫ ᱛᱟᱦᱮᱱ, ᱦᱟᱥᱟᱧ ᱞᱟᱭᱮᱫ ᱛᱟᱦᱮᱱᱟ, ᱟᱨ ᱦᱟᱥᱟ ᱞᱟ ᱞᱟ ᱛᱮ ᱤᱧ ᱚᱱᱟ ᱪᱟᱯᱚᱞ ᱦᱚᱸ ᱛᱚᱯᱟᱜ ᱮᱱ ᱛᱤᱧᱟ᱾ ᱱᱚᱣᱟ ᱧᱮᱞ ᱫᱟᱲᱮᱭᱟᱛᱤᱧᱟ ᱯᱮ, ᱮᱠᱫᱚᱢ ᱪᱟᱯᱚᱞ ᱦᱚᱸ ᱛᱚᱯᱟᱜ ᱮᱱ ᱛᱤᱧᱟ᱾ ᱦᱟᱢᱱᱮ ᱜᱟᱨᱤᱵᱤ ᱫᱮᱠᱷᱤ ᱦᱮ᱾ ᱪᱤᱠᱟᱹᱭᱟᱢ, ᱟᱨ ᱵᱟᱢ ᱠᱟᱹᱢᱤ ᱞᱮᱠᱷᱟᱱ ᱦᱚᱸ ᱮᱭᱥᱮ ᱠᱳᱭ ᱤᱭᱟᱹ ᱵᱟᱹᱱᱩᱜ ᱠᱟᱫᱟ, ᱚᱯᱥᱮᱱ ᱜᱮ ᱵᱟᱹᱱᱩᱜ ᱠᱟᱫᱟ᱾ ᱢᱤᱫᱴᱮᱡ ᱛᱟᱦᱮᱱ ᱛᱟᱦᱮᱱᱟ ᱥᱟᱭᱤᱰ ᱚᱯᱥᱮᱱ, ᱠᱳᱭ ᱚᱯᱥᱮᱱ ᱜᱮ ᱵᱟᱹᱱᱩᱜ ᱠᱟᱫᱟ, ᱠᱤᱭᱩᱸᱠᱤ ᱚᱲᱟᱜ ᱨᱮ ᱮᱠᱞᱟ ᱦᱚᱲ, ᱡᱩᱫᱤ ᱵᱟᱢ ᱠᱟᱹᱢᱤᱭᱟ ᱛᱚ ᱯᱷᱤᱨ ᱪᱮᱫ ᱮᱢ ᱪᱤᱠᱟᱹᱭᱟ? ᱧᱮᱞ ᱫᱟᱲᱮᱭᱟᱯᱮ, ᱤᱧ ᱨᱮᱱ ᱜᱟᱛᱮ ᱚᱱᱛᱮ ᱢᱮᱱᱟᱭ ᱠᱟᱫᱮᱭᱟ, ᱩᱱᱤ ᱦᱚᱸ ᱮᱠᱫᱚᱢ ᱵᱟᱹᱦᱩᱣᱟᱱ ᱠᱚᱲᱟ ᱜᱤᱫᱽᱨᱟᱹ ᱠᱟᱱᱟ, ᱞᱟᱭᱤᱱ ᱫᱚ ᱟᱞᱚᱯᱮ ᱢᱟᱨᱟᱣᱮᱭᱟ᱾ ᱩᱱᱤ ᱦᱚᱸ ᱮᱠᱫᱚᱢ ᱯᱩᱨᱟᱹᱭ ᱠᱟᱹᱢᱤᱭᱮᱫᱟ᱾ ᱪᱤᱠᱟᱹᱭᱟᱢ, ᱵᱟᱢ ᱠᱟᱹᱢᱤ ᱞᱮᱠᱷᱟᱱ ᱟᱞᱮ ᱥᱚᱨᱦᱟᱭ ᱛᱤᱭᱟᱹᱜ ᱦᱤᱡᱩᱜ ᱠᱟᱱ ᱛᱟᱞᱮᱭᱟ, 7 ᱛᱟᱹᱨᱤᱠᱷ ᱠᱷᱚᱱ ᱞᱮ ᱩᱢᱮᱜᱼᱟ᱾ ᱛᱚ ᱚᱱᱟ ᱪᱚᱞᱛᱮ ᱠᱟᱹᱢᱤ ᱦᱩᱭᱩᱜ ᱠᱟᱱᱟ, ᱱᱤᱛᱚᱜ ᱚᱲᱟᱜ ᱨᱮ ᱞᱤᱯᱟ ᱯᱚᱛᱤ ᱨᱮᱱᱟᱜ ᱠᱟᱢ ᱪᱟᱹᱞᱩ ᱟᱠᱟᱱᱟ᱾ ᱪᱚᱞᱚ ᱠᱷᱮᱨ, ᱭᱮ ᱥᱚᱵ ᱛᱚ ᱦᱳᱛᱟ ᱨᱮᱦᱮᱜᱟ᱾ ᱯᱷᱟᱭᱱᱟᱞᱤ ᱜᱟᱛᱮ ᱠᱚ, ᱦᱟᱥᱟ ᱠᱚ ᱞᱟ ᱦᱩᱭᱱᱟ ᱟᱨ ᱟᱹᱰᱤ ᱜᱟᱱ ᱜᱤᱧ ᱛᱷᱟᱠᱟᱣᱱᱟ᱾ ᱮᱢ ᱧᱮᱞ ᱞᱮᱢ, ᱥᱟᱸᱥ ᱠᱚ ᱯᱷᱩᱞᱟᱹᱜ ᱛᱟᱦᱮᱱ ᱛᱤᱧᱟᱹ᱾ ᱱᱚᱜᱼᱚ ᱱᱚᱸᱰᱮᱧ ᱤᱭᱟᱹ ᱠᱟᱛᱮᱧ ᱫᱚᱦᱚ ᱠᱟᱫᱟ᱾ ᱛᱚ ᱱᱤᱛᱚᱜ ᱫᱚ ᱚᱲᱟᱜ ᱪᱟᱞᱟᱜ ᱦᱩᱭᱩᱜ ᱠᱟᱱᱟ᱾ ᱛᱚ ᱯᱷᱟᱭᱱᱟᱞᱤ ᱜᱟᱛᱮ ᱠᱚ, ᱦᱟᱥᱟ ᱠᱚ ᱟᱹᱜᱩ ᱦᱩᱭᱱᱟ ᱟᱨ ᱧᱮᱞ ᱫᱟᱲᱮᱭᱟᱜ ᱯᱮ, ᱦᱟᱥᱟ ᱠᱚ ᱚᱱᱮ ᱚᱱᱛᱮ ᱨᱤᱧ ᱩᱵ ᱠᱟᱫᱟ ᱟᱨ ᱥᱟᱭᱠᱮᱞ ᱫᱚ ᱚᱱᱮ ᱚᱱᱛᱮ ᱨᱤᱧ ᱜᱤᱛᱤᱡ ᱠᱟᱜᱼᱟ᱾ ᱛᱚ ᱚᱠᱟ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱞᱚᱜ? ᱛᱷᱚᱲᱤ ᱜᱟᱱ ᱯᱮ ᱠᱩᱥᱤᱭᱟᱜ ᱛᱟᱵᱚᱱᱟ ᱛᱚ ᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ ᱛᱚ ᱥᱟᱵᱥᱠᱨᱟᱭᱤᱵ ᱠᱟᱛᱟ ᱵᱚᱱ ᱯᱮ, ᱦᱳᱭ ᱥᱮ᱾ ᱢᱟ ᱛᱚᱵᱮ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱜᱼᱟ᱾ ᱥᱟᱱᱟᱢ ᱠᱚᱜᱮ ᱢᱩᱪᱟᱹᱫ ᱵᱟᱲᱟ ᱨᱮ ᱤᱧ ᱥᱮᱫ ᱠᱷᱚᱱ ᱡᱚᱦᱟᱨ᱾